ᱡᱚᱦᱟᱨ ᱜᱮ᱾ ᱛᱮᱦᱮᱧ ᱥᱚᱫᱜᱩᱨᱩᱵᱟᱨ, 26/6/2025, ᱥᱚᱫᱜᱩᱨᱩᱵᱟᱨ᱾ ᱛᱮᱦᱮᱧ ᱥᱚᱫᱜᱩᱨᱩᱣᱟᱜ ᱥᱚᱛ ᱥᱟᱸᱫᱮᱥ, ᱫᱤᱥᱚᱢ ᱦᱚᱲ ᱴᱷᱮᱱ ᱥᱟᱹᱜᱩᱱ ᱥᱟᱸᱫᱮᱥ᱾ ᱥᱚᱫᱜᱩᱨᱩ ᱥᱤᱨᱡᱚᱱᱤᱭᱟᱹ ᱛᱮᱦᱮᱧ ᱟᱡ ᱨᱮᱱ ᱜᱤᱫᱟᱹᱨ ᱠᱚ ᱞᱟᱹᱭ ᱵᱩᱴᱟᱹ ᱟᱠᱟᱫ ᱠᱚᱣᱟ, ᱟᱠᱚ ᱚᱠᱟ ᱞᱮᱠᱟ ᱰᱟᱦᱟᱨ ᱛᱮᱠᱚ ᱛᱟᱲᱟᱢ ᱞᱮᱠᱷᱟᱱ ᱥᱩᱞᱩᱠ ᱱᱤᱨᱟᱹᱭ ᱥᱮ ᱥᱟᱱᱛᱤ ᱛᱮᱠᱚ ᱛᱟᱦᱮᱸ ᱫᱟᱲᱮᱭᱟᱜᱼᱟ᱾ ᱟᱠᱚᱣᱟᱜ ᱩᱯᱨᱩᱢ, ᱡᱤᱣᱤ ᱠᱚᱣᱟᱜ ᱟᱭᱢᱟ ᱠᱟᱛᱷᱟ ᱜᱮ ᱫᱤᱥᱚᱢ ᱦᱚᱲ ᱴᱷᱮᱱ, ᱥᱟᱶᱛᱮ ᱟᱡ ᱨᱮᱱ ᱜᱤᱫᱟᱹᱨ ᱠᱚᱴᱷᱮᱱ, ᱟᱡ ᱨᱮᱱ ᱜᱤᱫᱟᱹᱨ ᱠᱚᱴᱷᱮᱱ ᱢᱮᱱᱮᱫ ᱡᱟᱦᱟᱸᱭ ᱥᱤᱨᱡᱚᱱᱤᱭᱟᱹ ᱠᱚ ᱴᱷᱤᱠᱟᱹᱭᱮᱭᱟ, ᱩᱱᱠᱩ ᱠᱚᱴᱷᱮᱱ᱾ ᱥᱤᱨᱡᱚᱱᱤᱭᱟᱹ ᱫᱚ ᱢᱮᱱᱟᱭᱟ, ᱵᱟᱰᱟᱭᱟᱠᱚ ᱡᱷᱚᱛᱚ, ᱢᱮᱱᱠᱷᱟᱱ ᱡᱷᱚᱛᱚ ᱦᱚᱲ ᱫᱚ ᱵᱟᱠᱚ ᱴᱷᱤᱠᱟᱹᱭᱮᱭᱟ᱾ ᱚᱱᱟᱛᱮ ᱥᱚᱫᱜᱩᱨᱩᱣᱟᱜ ᱥᱚᱛ ᱠᱟᱛᱷᱟ ᱛᱮᱦᱮᱧ ᱜᱤᱫᱟᱹᱨ ᱠᱚᱴᱷᱮᱱ᱾ ᱫᱩᱞᱟᱹᱲ ᱵᱮᱴᱟ, ᱟᱯᱮ ᱫᱚ ᱤᱧᱟᱜ ᱥᱟᱹᱨᱤ ᱢᱚᱛ ᱛᱮ ᱛᱟᱲᱟᱢ ᱠᱟᱛᱮ ᱟᱯᱮ ᱠᱚ ᱥᱚᱨᱮᱥ ᱠᱷᱚᱱ ᱦᱚᱸ ᱥᱚᱨᱮᱥ ᱴᱷᱟᱶ ᱛᱮᱯᱮ ᱥᱮᱱ ᱥᱮᱴᱮᱨᱚᱜᱼᱟ, ᱚᱱᱟ ᱫᱚ ᱥᱚᱛ ᱡᱩᱜᱽ ᱛᱮ᱾ ᱟᱯᱮ ᱫᱚ ᱤᱧᱟᱜ ᱥᱟᱹᱨᱤ ᱢᱚᱛ ᱛᱮ ᱛᱟᱲᱟᱢ ᱠᱟᱛᱮ ᱟᱯᱮ ᱠᱚ ᱥᱚᱨᱮᱥ ᱠᱷᱚᱱ ᱦᱚᱸ ᱥᱚᱨᱮᱥ ᱴᱷᱟᱶ ᱛᱮᱯᱮ ᱥᱮᱱ ᱥᱮᱴᱮᱨᱚᱜᱼᱟ, ᱥᱚᱛ ᱡᱩᱜᱽ ᱛᱮ᱾ ᱚᱱᱟᱛᱮ ᱱᱚᱣᱟ ᱥᱟᱹᱜᱩᱱ ᱡᱩᱜᱽ ᱨᱮ ᱥᱚᱛ ᱡᱩᱜᱽ ᱨᱮᱱᱟᱜ ᱟᱹᱨᱤ, ᱱᱮᱭᱟᱢ, ᱫᱷᱚᱨᱚᱢ ᱱᱤᱛ ᱟᱯᱮ ᱯᱮ ᱥᱮᱪᱮᱫᱚᱜ ᱠᱟᱱᱟ᱾ ᱡᱟᱦᱟᱸᱭ ᱫᱚ ᱡᱤᱣᱤ ᱟᱯᱟᱛ ᱵᱚᱱ ᱴᱷᱤᱠᱟᱹᱭᱮᱭᱟ, ᱩᱱᱠᱩ ᱵᱟᱠᱷᱨᱟ᱾ ᱥᱤᱨᱡᱚᱱᱤᱭᱟᱹ ᱥᱚᱫᱜᱩᱨᱩ ᱡᱤᱣᱤ ᱟᱯᱟᱛ ᱥᱤᱵ ᱫᱤᱥᱚᱢ ᱨᱮᱱ ᱢᱟᱹᱱᱢᱤ ᱠᱚᱭ ᱞᱟᱹᱭ ᱵᱩᱴᱟᱹ ᱟᱠᱚ ᱠᱟᱱᱟ᱾ ᱟᱡ ᱨᱮᱱ ᱜᱤᱫᱟᱹᱨ ᱠᱚᱦᱚᱸ, ᱥᱟᱶᱛᱮ ᱫᱤᱥᱚᱢ ᱨᱮᱱ ᱢᱟᱹᱱᱢᱤ ᱠᱚᱦᱚᱸ ᱞᱟᱹᱭ ᱵᱩᱴᱟᱹ ᱟᱠᱚ ᱠᱟᱱᱟ᱾ ᱠᱚᱞᱯᱚ ᱨᱮᱱᱟᱜ ᱢᱩᱪᱟᱹᱫ ᱥᱟᱢᱟᱝ ᱨᱮ ᱥᱚᱛ ᱡᱩᱜᱽ ᱨᱮᱱᱟᱜ ᱮᱛᱚᱦᱚᱵ ᱦᱚᱸ ᱥᱟᱢᱟᱝ ᱨᱮ᱾ ᱟᱡ ᱨᱮᱱ ᱜᱤᱫᱟᱹᱨ ᱠᱚ ᱥᱟᱶᱛᱮ ᱫᱷᱟᱹᱨᱛᱤ ᱨᱮᱱ ᱢᱟᱹᱱᱢᱤ ᱠᱚᱦᱚᱸ ᱫᱤᱥᱚᱢ ᱨᱮᱱ ᱢᱟᱹᱱᱢᱤ ᱠᱚ ᱴᱷᱮᱱ ᱦᱚᱸᱭ ᱞᱟᱹᱭ ᱵᱩᱴᱟᱹᱭᱮᱫᱼᱟ, ᱠᱚᱞᱯᱚ ᱨᱮᱱᱟᱜ ᱢᱩᱪᱟᱹᱫ ᱥᱟᱢᱟᱝ ᱨᱮ ᱟᱨ ᱥᱚᱛᱡᱩᱜᱽ ᱨᱮᱱᱟᱜ ᱮᱛᱚᱦᱚᱵ ᱦᱚᱸ ᱥᱟᱢᱟᱝ ᱨᱮ᱾ ᱥᱤᱨᱡᱚᱱᱤᱭᱟᱹ ᱟᱡ ᱨᱮᱱ ᱡᱤᱣᱤ ᱜᱤᱫᱟᱹᱨ ᱠᱚ ᱴᱷᱮᱱ ᱟᱡᱟᱜ ᱥᱟᱸᱫᱮᱥ ᱥᱮ ᱢᱮᱥᱮᱡᱽ ᱢᱮᱫ ᱥᱟᱢᱟᱝ ᱨᱮ᱾ ᱢᱮᱫ ᱥᱟᱢᱟᱝ ᱨᱮ ᱧᱮᱞ ᱯᱮ, ᱠᱚᱞᱤᱡᱩᱜᱽ ᱨᱮᱱᱟᱜ ᱟᱹᱨᱤᱪᱟᱹᱞᱤ ᱱᱤᱭᱟᱢ ᱫᱷᱚᱨᱚᱢ᱾ ᱴᱟᱠᱟ ᱯᱩᱭᱥᱟᱹ ᱠᱷᱚᱨᱚᱪ ᱠᱟᱛᱮ ᱚᱠᱚᱭ ᱠᱚ ᱚᱠᱟ ᱞᱮᱠᱟ ᱵᱮᱱᱟᱣ ᱥᱟᱱᱟᱭᱮᱫ ᱠᱚᱣᱟ, ᱚᱱᱠᱟ ᱠᱚ ᱵᱮᱱᱟᱣ ᱠᱟᱱᱟ᱾ ᱚᱠᱚᱭ ᱚᱠᱟ ᱞᱮᱠᱟ ᱠᱚ ᱠᱩᱥᱤᱜ ᱠᱟᱱᱟ᱾ ᱚᱠᱚᱭ ᱫᱚ ᱰᱟᱠᱛᱟᱨ ᱵᱮᱱᱟᱣ ᱥᱟᱱᱟᱭᱮ ᱠᱟᱱᱟ, ᱰᱟᱠᱛᱟᱨᱮ ᱵᱮᱱᱟᱣ ᱠᱟᱱᱟ᱾ ᱚᱠᱚᱭ ᱫᱚ ᱢᱟᱥᱴᱟᱨ ᱵᱮᱱᱟᱣ ᱥᱟᱱᱟᱭᱮ ᱠᱟᱱᱟ, ᱢᱟᱥᱴᱟᱨᱮ ᱵᱮᱱᱟᱣ ᱠᱟᱱᱟ᱾ ᱚᱠᱚᱭ ᱫᱚ ᱯᱟᱭᱞᱚᱴ ᱵᱮᱱᱟᱣ ᱥᱟᱱᱟᱭᱮ ᱠᱟᱱᱟ, ᱯᱟᱭᱞᱚᱴᱮ ᱵᱮᱱᱟᱣ ᱠᱟᱱᱟ᱾ ᱚᱠᱚᱭ ᱚᱠᱟᱴᱟᱜ ᱮ ᱠᱷᱚᱡᱚᱜ ᱠᱟᱱᱟ, ᱚᱱᱠᱟ ᱜᱮ᱾ ᱢᱮᱱᱠᱷᱟᱱ ᱱᱩᱠᱩ ᱠᱚ ᱡᱟᱦᱟᱸᱭ ᱠᱚ ᱵᱮᱱᱟᱣ ᱠᱟᱱᱟ, ᱡᱟᱦᱟᱸᱭ ᱠᱚ ᱵᱮᱱᱟᱣ ᱟᱠᱟᱱᱟ, ᱱᱩᱠᱩ ᱠᱚᱨᱮᱱ ᱜᱩᱨᱩ ᱥᱮ ᱥᱮᱪᱮᱫᱤᱭᱟᱹ ᱫᱚ ᱢᱟᱹᱱᱢᱤ᱾ ᱤᱧᱟᱹᱜ ᱠᱟᱛᱷᱟ ᱵᱩᱡᱷᱟᱹᱜ ᱠᱟᱱᱟ? ᱛᱟᱦᱞᱮ ᱰᱟᱠᱛᱟᱨ ᱡᱟᱦᱟᱸᱭ ᱵᱮᱱᱟᱣ ᱠᱟᱱᱟ, ᱰᱟᱠᱛᱟᱨ ᱵᱮᱱᱟᱣ ᱠᱚᱞᱮᱡᱽ ᱮ ᱪᱟᱞᱟᱣ ᱞᱮᱱᱠᱷᱟᱱ ᱰᱟᱠᱛᱟᱨᱮ ᱵᱮᱱᱟᱣ ᱠᱟᱱᱟ᱾ ᱢᱟᱥᱴᱟᱨ ᱡᱟᱦᱟᱸᱭ ᱵᱮᱱᱟᱣ ᱠᱟᱱᱟ, ᱢᱟᱥᱴᱟᱨᱤ ᱵᱮᱱᱟᱣ ᱠᱚᱞᱮᱡᱽ ᱮ ᱪᱟᱞᱟᱣ ᱞᱮᱱᱟ, ᱢᱟᱥᱴᱟᱨᱮ ᱵᱮᱱᱟᱣ ᱠᱟᱱᱟ᱾ ᱯᱟᱭᱞᱚᱴ ᱡᱟᱦᱟᱸᱭ ᱵᱮᱱᱟᱣ ᱠᱟᱱᱟ, ᱯᱟᱭᱞᱚᱴ ᱠᱚᱞᱮᱡᱽ ᱛᱮ ᱪᱟᱞᱟᱣ ᱞᱮᱱᱠᱷᱟᱱ ᱛᱚᱵᱮ ᱯᱟᱭᱞᱚᱴ ᱮ ᱵᱮᱱᱟᱣ ᱠᱟᱱᱟ᱾ ᱟᱨᱦᱚᱸ ᱚᱠᱟᱨᱮ ᱚᱠᱚᱭ ᱠᱚ ᱵᱮᱱᱟᱣᱮᱫ ᱠᱚᱣᱟ, ᱚᱱᱠᱟᱱ ᱴᱷᱟᱶ ᱨᱮ ᱪᱟᱞᱟᱣ ᱞᱮᱱᱠᱷᱟᱱ ᱩᱱᱤ ᱚᱱᱠᱟᱭ ᱵᱮᱱᱟᱣ ᱠᱟᱱᱟ᱾ ᱢᱮᱱᱠᱷᱟᱱ ᱱᱚᱣᱟ ᱡᱷᱚᱛᱚ ᱠᱚᱨᱮᱱ ᱜᱩᱨᱩ ᱜᱮ, ᱤᱧᱟᱹᱜ ᱠᱟᱛᱷᱟ ᱵᱩᱡᱷᱟᱹᱜ ᱠᱟᱱᱟ? ᱪᱮᱦᱨᱟ ᱥᱟᱺᱦᱤᱡ ᱵᱩᱡᱷᱟᱹᱣ ᱦᱩᱭᱩᱜᱼᱟ᱾ ᱡᱷᱚᱛᱚ ᱫᱷᱚᱨᱚᱢ ᱠᱚᱣᱟᱜ ᱠᱟᱹᱢᱤ ᱨᱮ ᱞᱟᱜᱟᱜᱼᱟ᱾ ᱥᱟᱨᱪᱟ ᱜᱮᱭᱟᱱ ᱠᱟᱱᱟ᱾ ᱟᱨ ᱥᱟᱨᱪᱟ ᱜᱮᱭᱟᱱ ᱫᱚ ᱥᱤᱨᱡᱚᱱᱤᱭᱟᱹ ᱥᱚᱫᱜᱩᱨᱩ ᱜᱮ ᱮᱠᱢᱟᱛᱨᱚ ᱮᱢ ᱫᱟᱲᱮᱭᱟᱜᱼᱟᱭ᱾ ᱫᱚᱥᱟᱨ ᱚᱠᱚᱭ ᱦᱚᱸ ᱵᱟᱹᱱᱩᱜ ᱠᱚᱣᱟ᱾ ᱛᱟᱦᱞᱮ ᱫᱤᱥᱚᱢ ᱨᱮᱱ ᱡᱷᱚᱛᱚ ᱢᱟᱹᱱᱢᱤ ᱠᱚ ᱦᱤᱱᱫᱩ, ᱢᱩᱥᱞᱤᱢ, ᱥᱤᱠᱷ, ᱤᱥᱟᱭ, ᱡᱚᱭᱱᱚ, ᱥᱟᱹᱨᱤ, ᱥᱟᱨᱱᱟ, ᱢᱩᱱᱤ, ᱦᱩᱨᱤ, ᱟᱨᱦᱚᱸ ᱮᱢᱟᱱ ᱮᱢᱟᱱ ᱠᱚ, ᱡᱷᱚᱛᱚ ᱠᱚᱨᱮᱱ ᱜᱩᱨᱩ ᱜᱮ ᱚᱠᱚᱭ? ᱢᱟᱹᱱᱢᱤ᱾ ᱡᱷᱚᱛᱚ ᱠᱚᱨᱮᱱ ᱜᱩᱨᱩ ᱜᱮ ᱢᱟᱹᱱᱢᱤ᱾ ᱢᱮᱱᱠᱷᱟᱱ ᱵᱚᱸᱜᱟ ᱠᱚᱨᱮᱱ ᱜᱩᱨᱩ ᱫᱚ ᱚᱠᱚᱭ? ᱡᱟᱦᱮᱨ ᱵᱚᱸᱜᱟ, ᱟᱵᱜᱮ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ᱾ ᱛᱤᱱᱟᱹᱜ ᱱᱚᱣᱟ ᱫᱷᱟᱹᱨᱛᱤ ᱯᱩᱨᱤ ᱨᱮ ᱵᱚᱸᱜᱟ ᱢᱮᱱᱟᱜ ᱠᱚᱣᱟ᱾ ᱮᱴᱟᱜ ᱮᱴᱟᱜ ᱡᱟᱹᱛᱤ ᱠᱚ ᱢᱮᱱ ᱟᱠᱟᱜᱼᱟ 33 ᱠᱳᱴᱤ ᱫᱮᱵ ᱫᱮᱵᱤ᱾ ᱛᱟᱦᱞᱮ ᱱᱩᱠᱩ 33 ᱠᱳᱴᱤ ᱫᱮᱵ ᱫᱮᱵᱤ ᱵᱮᱱᱟᱣ ᱟᱹᱱᱤᱡ ᱫᱚ ᱚᱠᱚᱭ? ᱚᱠᱟ ᱠᱚᱞᱮᱡᱽ? ᱥᱚᱫᱜᱩᱨᱩᱭ ᱢᱮᱱᱟ, ᱤᱧ ᱜᱮ ᱠᱟᱹᱱᱟᱹᱧ ᱥᱤᱨᱡᱚᱱᱤᱭᱟᱹ ᱡᱤᱣᱤ ᱟᱯᱟᱛ ᱥᱤᱵ᱾ ᱥᱤᱵ ᱟᱹᱲᱟᱹ ᱨᱮᱭᱟᱜ ᱢᱮᱱᱮᱛ ᱫᱚ ᱟᱹᱰᱤ ᱰᱷᱮᱨ ᱢᱮᱱᱟᱜᱼᱟ᱾ ᱮᱱᱦᱚᱸ ᱥᱤᱵ ᱫᱚ ᱥᱟᱸᱥ ᱦᱟᱛᱟᱣ, ᱱᱤᱥᱥᱟᱹᱥ ᱦᱟᱛᱟᱣ, ᱡᱟᱦᱟᱸ ᱱᱤᱥᱥᱟᱹᱥ ᱵᱚᱱᱫ ᱞᱮᱱᱠᱷᱟᱱ ᱢᱟᱹᱱᱢᱤ ᱟᱫᱚ ᱵᱟᱭ ᱨᱚᱲᱟ᱾ ᱛᱚ ᱥᱚᱫᱜᱩᱨᱩ ᱥᱤᱨᱡᱚᱱᱤᱭᱟᱹ ᱡᱤᱣᱤ ᱟᱯᱟᱛ ᱥᱤᱵ, ᱥᱤᱵ ᱫᱟᱲᱮ ᱜᱮ ᱢᱟᱨᱟᱝ ᱫᱟᱲᱮ᱾ ᱥᱤᱵ ᱫᱟᱲᱮ ᱵᱟᱝ ᱛᱟᱦᱮᱸ ᱞᱮᱱᱠᱷᱟᱱ ᱜᱚᱡ ᱥᱮ ᱵᱚᱸᱜᱟ ᱛᱟᱞᱟ ᱠᱟᱱᱟᱭ ᱵᱚᱱ ᱞᱟᱹᱭᱟ᱾ ᱥᱤᱵ ᱜᱮ ᱡᱷᱚᱛᱚ ᱫᱷᱚᱨᱚᱢ ᱨᱮᱱ ᱦᱚᱲ ᱠᱚ ᱢᱟᱱᱟᱣᱮᱭᱟ ᱟᱭᱢᱟ ᱞᱮᱠᱟᱱ ᱧᱩᱛᱩᱢ ᱛᱮ᱾ ᱚᱠᱚᱭ ᱫᱚ ᱢᱟᱨᱟᱝ ᱵᱩᱨᱩ, ᱚᱠᱚᱭ ᱫᱚ ᱜᱚᱰ, ᱚᱠᱚᱭ ᱫᱚ ᱟᱞᱞᱟ, ᱚᱠᱚᱭ ᱫᱚ ᱡᱤᱦᱳᱵᱟ, ᱚᱠᱚᱭ ᱫᱚ ᱵᱷᱚᱜᱚᱵᱟᱱ, ᱟᱨᱦᱚᱸ ᱮᱢᱟᱱ ᱮᱢᱟᱱ ᱧᱩᱛᱩᱢ ᱠᱚᱛᱮ᱾ ᱤᱧᱟᱹᱜ ᱠᱟᱛᱷᱟ ᱵᱩᱡᱷᱟᱹᱜ ᱠᱟᱱᱟ? ᱛᱟᱦᱞᱮ ᱢᱤᱫᱴᱟᱝ ᱜᱮ ᱥᱤᱨᱡᱚᱱᱤᱭᱟᱹ ᱱᱚᱣᱟ ᱫᱷᱟᱹᱨᱛᱤ ᱨᱮ ᱡᱷᱚᱛᱚ ᱫᱷᱚᱨᱚᱢ ᱨᱮᱱ ᱦᱚᱲ ᱠᱚ ᱢᱟᱱᱟᱣᱮᱭᱟ, ᱵᱟᱛᱟᱣᱮᱭᱟ᱾ ᱢᱮᱱᱠᱷᱟᱱ ᱡᱷᱚᱛᱚ ᱫᱚ ᱵᱟᱝ ᱠᱚ ᱴᱷᱤᱠᱟᱹᱭᱮᱭᱟ᱾ ᱚᱠᱚᱭ ᱠᱚᱠᱚ ᱴᱷᱤᱠᱟᱹᱭᱮᱭᱟ, ᱩᱱᱠᱩ ᱴᱷᱤᱠ ᱟᱠᱚᱣᱟᱜ ᱴᱷᱟᱹᱣᱠᱟᱹ ᱵᱩᱴᱟᱹ ᱴᱷᱤᱠᱟᱹᱱᱟ ᱡᱷᱚᱛᱚ ᱠᱚ ᱧᱟᱢ ᱟᱠᱟᱫᱼᱟ᱾ ᱩᱱᱤ ᱜᱮ ᱠᱟᱱᱟᱭ ᱥᱩᱠ ᱮᱢᱚᱜᱤᱡ, ᱩᱱᱤ ᱜᱮ ᱠᱟᱱᱟᱭ ᱫᱩᱠ ᱦᱟᱛᱟᱣᱤᱡ᱾ ᱫᱩᱠ ᱮ ᱦᱟᱛᱟᱣᱟ ᱟᱨ ᱥᱩᱠ ᱮ ᱮᱢᱚᱜᱼᱟ᱾ ᱥᱤᱨᱡᱚᱱᱤᱭᱟᱹ ᱫᱚ ᱛᱤᱥ ᱦᱚᱸ ᱟᱡ ᱨᱮᱱ ᱜᱤᱫᱟᱹᱨ ᱠᱚ ᱫᱩᱠ ᱦᱟᱨᱠᱮᱛ ᱚᱦᱚᱭ ᱮᱢᱟ ᱠᱚᱣᱟ᱾ ᱢᱟᱹᱱᱢᱤ ᱠᱚ ᱡᱩᱫᱤ ᱟᱠᱚᱨᱮᱱ ᱦᱚᱯᱚᱱ ᱪᱚᱯᱚᱱ ᱠᱚ ᱫᱩᱠ ᱠᱚ ᱧᱟᱢᱟ, ᱛᱤᱱᱟᱹᱜ ᱵᱟᱹᱲᱤᱡ ᱠᱚ ᱛᱟᱦᱮᱱᱟ, ᱛᱤᱱᱟᱹᱜ ᱵᱟᱝ ᱠᱩᱥᱤ ᱠᱚ ᱛᱟᱦᱮᱱᱟ᱾ ᱪᱮᱫ ᱞᱮᱠᱟᱨᱮ ᱜᱤᱫᱽᱨᱟᱹ ᱱᱟᱯᱟᱭ ᱛᱮ ᱛᱟᱦᱮᱱᱟᱭ, ᱥᱩᱠ ᱛᱮ ᱛᱟᱦᱮᱱᱟᱭ, ᱱᱚᱣᱟ ᱠᱚ ᱠᱩᱨᱩᱢᱩᱴᱩᱭᱟ᱾ ᱱᱤᱛ ᱦᱚᱸ ᱟᱵᱚᱱ ᱦᱟᱯᱮᱱ ᱠᱚ ᱞᱟᱹᱜᱤᱫ ᱱᱤᱛ ᱦᱚᱸᱵᱚᱱ ᱫᱚᱦᱚ ᱡᱟᱣᱨᱟᱭᱟ ᱯᱚᱯᱚᱝᱲᱟ ᱠᱚ ᱵᱟᱠᱷᱨᱟ, ᱴᱷᱤᱠ ᱥᱮ? ᱛᱟᱦᱞᱮ ᱥᱤᱨᱡᱚᱱᱤᱭᱟᱹ ᱛᱤᱥ ᱦᱚᱸ ᱟᱡ ᱨᱮᱱ ᱜᱤᱫᱟᱹᱨ ᱠᱚ ᱫᱩᱠ ᱦᱟᱨᱠᱮᱛ ᱚᱦᱚᱭ ᱮᱢᱟ ᱠᱚᱣᱟ᱾ ᱛᱟᱦᱞᱮ ᱠᱷᱟᱱ ᱫᱩᱠ ᱮᱢᱚᱜᱤᱡ ᱫᱚ ᱚᱠᱚᱭ? ᱫᱷᱟᱹᱨᱛᱤ ᱨᱮ ᱱᱩᱱᱟᱹᱜ ᱜᱟᱱ ᱢᱟᱹᱱᱢᱤ ᱱᱤᱛ ᱜᱚᱴᱟ ᱜᱮᱵᱚᱱ ᱧᱮᱞᱟ, ᱛᱤᱱᱟᱹᱜ ᱫᱩᱠ, ᱛᱤᱱᱟᱹᱜ ᱦᱟᱨᱠᱮᱛ, ᱛᱤᱱᱟᱹᱜ ᱴᱮᱱᱥᱟᱱ, ᱛᱤᱱᱟᱹᱜ ᱪᱮᱛᱟᱛ ᱠᱚᱪᱚ᱾ ᱥᱩᱠ ᱨᱮ ᱵᱟᱹᱱᱩᱜ ᱠᱚᱣᱟ ᱢᱟᱹᱱᱢᱤ, ᱥᱟᱱᱛᱤ ᱨᱮ ᱵᱟᱹᱱᱩᱜ ᱠᱚᱣᱟ᱾ ᱱᱚᱣᱟ ᱵᱟᱝ ᱦᱟᱱᱟ, ᱦᱟᱱᱟ ᱵᱟᱝ ᱦᱟᱱᱟ, ᱟᱱᱟᱴ ᱟᱨ ᱟᱱᱟᱴ, ᱵᱮᱡᱟᱨ ᱟᱨ ᱵᱮᱡᱟᱨ, ᱟᱡᱟᱨ ᱟᱨ ᱵᱮᱡᱟᱨ᱾ ᱦᱚᱲᱢᱚ ᱵᱮᱡᱟᱨ ᱴᱷᱤᱠ ᱜᱟᱱᱚᱜ ᱠᱟᱱᱟ, ᱢᱮᱱᱠᱷᱟᱱ ᱢᱚᱱᱮ ᱵᱮᱡᱟᱨ, ᱢᱚᱱᱮ ᱟᱡᱟᱨ ᱴᱷᱤᱠ ᱵᱟᱝ ᱜᱟᱱᱚᱜ ᱠᱟᱱᱟ᱾ ᱚᱱᱟᱛᱮ ᱥᱚᱫᱜᱩᱨᱩ ᱡᱤᱣᱤ ᱟᱯᱟᱛ ᱥᱤᱨᱡᱚᱱᱤᱭᱟᱹᱭ ᱢᱮᱱᱮᱜᱼᱟ, ᱛᱟᱦᱚᱞᱮ ᱠᱷᱟᱱ ᱫᱩᱠ ᱮᱢᱚᱜᱤᱡ ᱫᱚ ᱚᱠᱚᱭ ᱠᱟᱱᱟᱭ? ᱵᱟᱲᱟᱭᱟᱯᱮ? ᱨᱟᱵᱚᱱ, ᱨᱟᱵᱚᱱ᱾ ᱨᱟᱜ ᱚᱪᱚ ᱵᱚᱱ ᱠᱷᱚᱱᱟᱜ ᱜᱮ ᱨᱟᱵᱚᱱ᱾ ᱦᱤᱱᱫᱩ ᱥᱚᱢᱟᱡᱽ ᱨᱮ ᱦᱟᱸᱜ ᱧᱮᱞ ᱯᱮ, ᱨᱟᱵᱚᱱ ᱨᱟᱯᱟᱜ ᱥᱮᱨᱢᱟ ᱨᱮ ᱢᱤᱫ ᱫᱷᱟᱣ ᱠᱟᱛᱮ ᱦᱩᱭᱩᱜᱼᱟ, ᱫᱟᱸᱥᱟᱭ ᱪᱟᱸᱫᱳ ᱨᱮ᱾ ᱦᱩᱫᱩᱲ ᱫᱩᱨᱜᱟᱹ ᱵᱚᱸᱜᱟ ᱛᱟᱭᱚᱢ ᱥᱮ ᱫᱩᱨᱜᱟᱹ ᱟᱭᱳ ᱵᱚᱸᱜᱟ ᱛᱟᱭᱚᱢ ᱨᱟᱵᱚᱱ ᱨᱟᱯᱟᱜ᱾ ᱯᱨᱚᱛᱮᱠ ᱥᱮᱨᱢᱟ ᱜᱮ ᱡᱩᱸᱰᱤᱭᱟᱭᱟᱠᱚ, ᱨᱟᱵᱚᱱ ᱨᱟᱯᱟᱜ ᱦᱩᱭᱩᱜᱼᱟ᱾ ᱢᱟᱹᱱᱢᱤ ᱩᱱᱤ ᱫᱚ ᱨᱟᱜ ᱦᱚᱪᱚ ᱠᱷᱚᱱ, ᱨᱟᱜ ᱦᱚᱪᱚ ᱵᱚᱱ ᱠᱷᱚᱱ ᱨᱟᱵᱚᱱ ᱢᱮᱱᱛᱮ ᱠᱚ ᱧᱩᱢ ᱟᱠᱟᱫᱮᱭᱟ᱾ ᱚᱱᱟᱛᱮ ᱟᱢ ᱴᱷᱤᱠᱟᱹᱜ ᱢᱮ, ᱟᱢᱟᱜ ᱠᱚ ᱴᱷᱤᱠᱟᱹᱭ ᱢᱮ᱾ ᱟᱢ ᱴᱷᱤᱠᱟᱹᱜ ᱢᱮ, ᱟᱢᱟᱜ ᱠᱚ ᱴᱷᱤᱠᱟᱹᱭ ᱢᱮ᱾ ᱚᱱᱚᱞ ᱵᱚᱸᱜᱟ ᱠᱤᱱ ᱠᱤᱱ ᱞᱟᱹᱭ ᱥᱚᱫᱚᱨ ᱟᱠᱟᱫᱼᱟ᱾ ᱯᱚᱱᱰᱤᱛᱮ ᱚᱞ ᱥᱚᱫᱚᱨ ᱟᱠᱟᱫᱼᱟ, ᱟᱵᱚ ᱴᱷᱮᱱᱮ ᱵᱩᱴᱟᱹ ᱟᱠᱟᱫᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱨᱦᱚᱸ ᱚᱱᱠᱟᱱᱟᱜ ᱟᱹᱰᱤ ᱜᱟᱱ ᱜᱮ ᱢᱮᱱᱟᱜ ᱛᱟᱢᱟ᱾ ᱱᱚᱣᱟ ᱠᱚᱢ ᱟᱫ ᱞᱮᱠᱷᱟᱱ ᱟᱢ ᱦᱚᱸᱢ ᱟᱫᱚᱜᱼᱟ᱾ ᱟᱫᱚ ᱚᱱᱟᱛᱮ ᱟᱵᱚ ᱢᱟ ᱱᱤᱡᱮᱨᱟᱜ ᱩᱯᱨᱩᱢ ᱵᱚᱱ ᱟᱫ ᱟᱠᱟᱫᱼᱟ᱾ ᱤᱧᱟᱹᱜ ᱧᱩᱛᱩᱢ ᱟᱫ ᱠᱟᱛᱮ ᱤᱧᱟᱹᱜ ᱦᱚᱲᱢᱚ ᱨᱮᱱᱟᱜ ᱧᱩᱛᱩᱢ ᱵᱚᱱ ᱥᱟᱵ ᱟᱠᱟᱫᱼᱟ᱾ ᱛᱚ ᱤᱧᱟᱹᱜ ᱩᱯᱨᱩᱢ, ᱤᱧ ᱫᱚᱧ ᱡᱤᱣᱤ ᱠᱟᱱᱟ, ᱤᱧᱟᱹᱜ ᱧᱩᱛᱩᱢ ᱡᱤᱣᱤ᱾ ᱡᱟᱦᱟᱸᱭ ᱫᱚ ᱠᱟᱹᱯᱤ ᱵᱟᱭ ᱥᱟᱢᱟᱜ ᱫᱟᱲᱮᱭᱟᱭᱟ, ᱦᱚᱭ ᱵᱟᱭ ᱨᱚᱦᱚᱲ ᱫᱟᱲᱮᱭᱟᱭᱟ, ᱥᱮᱸᱜᱮᱞ ᱵᱟᱭ ᱡᱩᱞ ᱫᱟᱲᱮᱭᱟᱭᱟ᱾ ᱦᱚᱲᱢᱚ ᱤᱧᱟᱹᱜ ᱠᱟᱱᱟ᱾ ᱦᱚᱲᱢᱚ ᱨᱮᱱᱟᱜ ᱜᱮ ᱧᱩᱛᱩᱢ ᱠᱟᱱᱟ ᱨᱟᱢ, ᱥᱟᱢ, ᱦᱚᱲᱢᱚ ᱨᱮᱱᱟᱜ ᱜᱮ ᱧᱩᱛᱩᱢ ᱠᱟᱱᱟ ᱡᱤᱣᱤ᱾ ᱮᱴᱟᱜ ᱮᱴᱟᱜ ᱡᱟᱹᱛᱤ ᱠᱚᱫᱚ, ᱚᱠᱚᱭ ᱫᱚ ᱪᱳᱭᱛᱚᱱᱱᱚ ᱥᱚᱠᱛᱤ, ᱚᱠᱚᱭ ᱫᱚ ᱡᱤᱵᱚᱱ, ᱟᱨᱦᱚᱸ ᱚᱠᱚᱭ ᱠᱚᱫᱚ ᱟᱛᱢᱟ, ᱟᱨᱦᱚᱸ ᱮᱴᱟᱜ ᱮᱴᱟᱜ ᱧᱩᱛᱩᱢ ᱛᱮᱠᱚ ᱧᱩᱢ ᱟᱠᱟᱫᱼᱟ᱾ ᱢᱮᱱᱠᱷᱟᱱ ᱤᱧ ᱫᱚᱧ ᱡᱤᱣᱤ ᱠᱟᱱᱟ ᱟᱨ ᱤᱧᱟᱹᱜ ᱦᱚᱲᱢᱚ ᱫᱚ ᱨᱟᱢ ᱥᱮ ᱥᱟᱢ ᱠᱟᱱᱟ᱾ ᱡᱤᱣᱤ ᱵᱚᱱ ᱟᱫ ᱟᱠᱟᱫᱼᱟ, ᱤᱧᱟᱹᱜ ᱴᱷᱤᱠᱟᱹᱱᱟᱧ ᱟᱫ ᱟᱠᱟᱫᱼᱟ, ᱢᱟᱱᱮ ᱤᱧᱤᱧ ᱟᱫ ᱟᱠᱟᱱᱟ᱾ ᱦᱚᱲᱢᱚ ᱨᱮᱱᱟᱜ ᱴᱷᱤᱠᱟᱹᱱᱟᱧ ᱧᱟᱢ ᱟᱠᱟᱫᱼᱟ, ᱢᱟᱱᱮ ᱦᱚᱲᱢᱚ ᱨᱮᱱ ᱟᱭᱳᱼᱵᱟᱵᱟ ᱵᱚᱱ ᱧᱮᱞᱮᱫ ᱠᱚᱣᱟ, ᱡᱤᱣᱤ ᱨᱮᱱ ᱟᱭᱳᱼᱵᱟᱵᱟ ᱵᱚᱱ ᱦᱤᱲᱤᱧ ᱟᱠᱟᱫ ᱠᱚᱣᱟ᱾ ᱤᱧᱟᱹᱜ ᱫᱤᱥᱚᱢᱤᱧ ᱟᱫ ᱟᱠᱟᱫᱼᱟ᱾ ᱚᱠᱟ ᱫᱤᱥᱚᱢ ᱨᱤᱱᱤᱡ ᱠᱟᱱᱟ? ᱛᱮᱦᱮᱧ ᱳᱭᱮᱥᱴ ᱵᱮᱝᱜᱚᱞ ᱟᱹᱛᱩ ᱫᱤᱥᱚᱢ ᱵᱚᱱ ᱞᱟᱹᱭᱚᱜ ᱠᱟᱱᱟ, ᱢᱮᱱᱠᱷᱟᱱ ᱤᱧᱟᱹᱜ ᱫᱤᱥᱚᱢ ᱯᱚᱨᱚᱢ ᱫᱷᱟᱢ, ᱥᱟᱱᱛᱤᱯᱩᱨᱤ, ᱫᱷᱚᱨᱚᱢᱯᱩᱨᱤ, ᱯᱚᱨᱚᱢ ᱫᱷᱟᱢ, ᱡᱟᱦᱟᱸ ᱨᱮ ᱡᱤᱣᱤ ᱟᱯᱟᱛ ᱥᱟᱶᱛᱮ ᱡᱤᱣᱤ ᱟᱯᱟᱛ ᱨᱮᱱ ᱡᱷᱚᱛᱚ ᱜᱤᱫᱟᱹᱨ ᱠᱚ ᱛᱟᱦᱮᱱᱟ᱾ ᱡᱟᱦᱟᱸ ᱫᱚ ᱯᱟᱨᱚᱢ ᱫᱷᱟᱢ, ᱨᱤᱢᱤᱞ ᱯᱟᱨᱚᱢ᱾ ᱛᱟᱦᱞᱮ ᱦᱚᱲᱢᱚ ᱨᱮᱱ ᱟᱭᱳᱼᱵᱟᱵᱟ ᱜᱮᱢ ᱵᱷᱟᱹᱵᱤᱛ ᱟᱠᱟᱫ ᱠᱤᱱᱟ ᱟᱢ ᱨᱮᱱ ᱟᱭᱳᱼᱵᱟᱵᱟ, ᱢᱮᱱᱠᱷᱟᱱ ᱡᱤᱣᱤ ᱟᱯᱟᱛ ᱫᱚ ᱥᱤᱨᱡᱚᱱᱤᱭᱟᱹ ᱥᱤᱵ᱾ ᱟᱵᱚ ᱫᱚ ᱡᱷᱚᱛᱚ ᱜᱮ ᱥᱤᱵ ᱨᱮᱱ ᱦᱚᱯᱚᱱ ᱠᱚ ᱠᱟᱱᱟ ᱵᱚᱱ᱾ ᱟᱢᱟᱜ ᱫᱷᱚᱨᱚᱢ ᱫᱚ ᱛᱟᱢ ᱥᱟᱱᱛᱤ, ᱛᱚᱞᱟᱥ ᱨᱮᱜᱮ ᱢᱮᱱᱟᱢᱟ᱾ ᱡᱟᱦᱮᱨ ᱨᱮ, ᱠᱷᱚᱸᱰ ᱨᱮ, ᱥᱩᱫᱷᱩ ᱟᱢ ᱫᱚ ᱵᱟᱝ, ᱟᱭᱢᱟ ᱟᱭᱢᱟ ᱡᱟᱹᱛᱤ ᱠᱚ᱾ ᱚᱠᱚᱭ ᱫᱚ ᱜᱤᱨᱡᱟ ᱨᱮ, ᱚᱠᱚᱭ ᱫᱚ ᱢᱚᱱᱫᱤᱨ ᱨᱮ, ᱚᱠᱚᱭ ᱫᱚ ᱢᱚᱥᱡᱤᱫ ᱨᱮ᱾ ᱪᱮᱫ ᱠᱷᱟᱹᱛᱤᱨ? ᱥᱟᱱᱛᱤ ᱟᱡᱟᱜ ᱫᱷᱚᱨᱚᱢ ᱠᱟᱱᱟ, ᱡᱤᱣᱤᱭᱟᱜ ᱫᱷᱚᱨᱚᱢ ᱠᱟᱱᱟ ᱥᱟᱱᱛᱤ᱾ ᱚᱱᱟᱛᱮ ᱥᱟᱨᱟ ᱜᱷᱟᱹᱲᱤ ᱩᱱᱤ ᱥᱟᱱᱛᱤ ᱜᱮ ᱠᱷᱚᱡᱚᱜ ᱠᱟᱱᱟᱭ, ᱮᱴᱟᱜ ᱡᱟᱦᱟᱱᱟᱜ ᱵᱟᱝ᱾ ᱟᱨ ᱢᱟᱹᱱᱢᱤ ᱠᱚᱫᱚ ᱥᱟᱱᱛᱤ ᱦᱚᱸᱵᱚᱱ ᱟᱫ ᱟᱠᱟᱜᱼᱟ᱾ ᱦᱤᱱᱫᱩ, ᱢᱩᱥᱞᱤᱢ, ᱥᱤᱠᱷ, ᱤᱥᱟᱭ, ᱥᱟᱹᱨᱤ ᱥᱟᱨᱱᱟ, ᱦᱩᱨᱤ ᱮᱢᱟᱱ ᱠᱚ ᱵᱷᱟᱹᱵᱤᱛ ᱟᱠᱟᱱᱟ ᱵᱚᱱ᱾ ᱟᱨ ᱚᱱᱠᱟ ᱚᱱᱠᱟᱱᱟᱜ ᱠᱚᱜᱮ ᱵᱚᱱ ᱠᱟᱹᱢᱤ ᱠᱟᱱᱟ᱾ ᱟᱵᱚᱱᱟᱜ ᱡᱟᱦᱟᱸ ᱟᱥᱞᱤ ᱫᱷᱚᱨᱚᱢ, ᱵᱚᱸᱜᱟ ᱫᱷᱚᱨᱚᱢ, ᱵᱟᱦᱟᱜᱼᱟ ᱵᱟᱦᱟ ᱵᱚᱸᱜᱟ, ᱡᱚᱜᱼᱟ ᱡᱚ ᱵᱚᱸᱜᱟ, ᱡᱚᱢᱟᱵᱚᱱ ᱵᱚᱸᱜᱟ, ᱡᱚᱛᱚᱣᱟᱜ ᱨᱮᱜᱮ ᱵᱚᱸᱜᱟ᱾ ᱚᱱᱟ ᱵᱚᱸᱜᱟ ᱫᱷᱚᱨᱚᱢ, ᱚᱱᱟ ᱫᱚ ᱚᱠᱚᱭ ᱚᱠᱟ ᱞᱮᱠᱟᱭ ᱠᱩᱥᱤᱜ ᱠᱟᱱᱟ ᱚᱱᱠᱟᱛᱮ᱾ ᱤᱧᱟᱹᱜ ᱨᱩᱯ ᱚᱠᱟ ᱞᱮᱠᱟᱱᱟ? ᱜᱚᱲᱦᱚᱱ, ᱢᱩᱴᱷᱟᱹᱱ, ᱢᱟᱹᱱᱢᱤᱭᱟᱜ ᱢᱩ, ᱢᱮᱫ, ᱢᱚᱪᱟ, ᱞᱩᱴᱤ, ᱞᱩᱛᱩᱨ, ᱢᱚᱞᱚᱝ᱾ ᱢᱩᱴᱷᱟᱹᱱ ᱫᱚ ᱦᱚᱲᱢᱚ ᱨᱮᱭᱟᱜ ᱢᱩᱴᱷᱟᱹᱱ ᱵᱚᱱ ᱵᱷᱟᱹᱵᱤᱛ ᱟᱠᱟᱱᱟ᱾ ᱡᱤᱣᱤ ᱨᱮᱭᱟᱜ ᱨᱩᱯ ᱫᱚ ᱴᱤᱰᱟᱹᱜ, ᱴᱤᱰᱟᱹᱜ, ᱴᱤᱰᱟᱹᱜ᱾ ᱢᱚᱞᱚᱝ ᱠᱷᱚᱱ 1.5 ᱤᱧᱪᱤ ᱵᱷᱤᱛᱨᱤ ᱨᱮ ᱴᱤᱰᱟᱹᱜ᱾ ᱡᱤᱣᱤᱭᱟᱜ ᱨᱩᱯ ᱛᱟᱭ ᱴᱤᱰᱟᱹᱜ᱾ ᱚᱱᱟ ᱛᱮᱜᱮ ᱟᱵᱚ ᱠᱷᱚᱲ ᱨᱮ ᱴᱤᱰᱟᱹᱜ, ᱢᱚᱞᱚᱝ ᱨᱮ ᱴᱤᱰᱟᱹᱜ᱾ ᱴᱤᱰᱟᱹᱜ ᱫᱚ ᱡᱤᱣᱤᱭᱟᱜ ᱨᱩᱯ, ᱡᱤᱣᱤᱭᱟᱜ ᱜᱚᱲᱦᱚᱱ, ᱡᱤᱣᱤᱭᱟᱜ ᱢᱩᱴᱷᱟᱹᱱ ᱴᱤᱰᱟᱹᱜ᱾ ᱟᱨ ᱟᱵᱚ ᱫᱚ ᱚᱱᱟ ᱴᱤᱰᱟᱹᱜ ᱨᱮ ᱵᱟᱝ ᱯᱷᱟᱥᱟᱣ ᱠᱟᱛᱮ ᱦᱮᱸᱫᱮ, ᱮᱥᱮᱞ, ᱢᱚᱴᱟ, ᱨᱚᱜᱟ, ᱱᱚᱝᱠᱟᱱᱟᱜ ᱨᱮᱵᱚᱱ ᱯᱷᱟᱥᱟᱣ ᱡᱩᱛ ᱟᱠᱟᱱᱟ᱾ ᱟᱨ ᱟᱢᱟᱜ ᱥᱟᱨᱪᱟ ᱫᱚᱢ ᱦᱤᱲᱤᱧ ᱟᱠᱟᱫᱼᱟ᱾ ᱟᱢᱟᱜ ᱥᱟᱨᱪᱟ ᱫᱚ ᱟᱢ ᱫᱚᱢ ᱡᱤᱣᱤ ᱠᱟᱱᱟ, ᱴᱤᱰᱟᱹᱜ ᱠᱟᱱᱟ ᱟᱢᱟᱜ ᱨᱩᱯ, ᱫᱤᱥᱚᱢ ᱛᱟᱢ ᱟᱢᱟᱜ ᱥᱟᱱᱛᱤ ᱫᱷᱟᱢ, ᱥᱟᱱᱛᱤᱯᱩᱨᱤ᱾ ᱩᱢᱮᱨ ᱛᱟᱢ ᱫᱚ ᱚᱢᱚᱨ, ᱡᱚᱱᱚᱢ ᱡᱚᱱᱚᱢ, ᱡᱚᱱᱚᱢ ᱡᱚᱱᱚᱢ, ᱡᱚᱱᱚᱢ ᱡᱚᱱᱚᱢ, ᱡᱚᱱᱚᱢ ᱡᱚᱱᱚᱢ, ᱚᱢᱚᱨ᱾ ᱟᱢ ᱫᱚ ᱚᱢᱚᱨᱯᱩᱨᱤ ᱨᱤᱱᱤᱡ ᱨᱟᱡᱽ ᱠᱟᱱᱟᱢ᱾ ᱢᱮᱱᱠᱷᱟᱱ ᱦᱚᱲᱢᱚᱢ ᱵᱷᱟᱹᱵᱤᱛ ᱟᱠᱟᱱ ᱠᱷᱟᱹᱛᱤᱨ 100 ᱥᱟᱞ, 150 ᱥᱟᱞ, ᱚᱱᱟ ᱛᱟᱭᱚᱢ ᱜᱩᱡᱩᱜ ᱮᱢ ᱩᱭᱦᱟᱹᱨ ᱟᱠᱟᱱᱟ᱾ ᱚᱱᱟ 100 ᱥᱟᱞ, 150 ᱥᱟᱞ ᱜᱮ ᱟᱢᱟᱜ ᱩᱢᱮᱨᱮᱢ ᱞᱟᱹᱭ ᱟᱠᱟᱫᱟ, ᱢᱮᱱᱠᱷᱟᱱ ᱟᱢ ᱫᱚᱢ ᱚᱢᱚᱨ ᱠᱟᱱᱟ, ᱵᱟᱢ ᱜᱩᱡᱩᱜᱼᱟ᱾ ᱦᱚᱲᱢᱚ ᱥᱩᱫᱷᱩ ᱵᱚᱱ ᱵᱚᱫᱚᱞᱟ, ᱵᱚᱫᱚᱞ, ᱚᱫᱚᱞ ᱵᱚᱫᱚᱞ᱾ ᱡᱤᱣᱤᱭᱟᱜ ᱵᱷᱟᱥᱟ ᱥᱟᱭᱞᱮᱱᱥ, ᱥᱩᱱ, ᱛᱷᱤᱨ ᱛᱟᱦᱮᱱ᱾ ᱢᱟᱹᱱᱢᱤ ᱧᱮᱞ ᱠᱚᱯᱮ, ᱡᱟᱦᱟᱸ ᱨᱮᱜᱮ ᱥᱟᱢᱟᱝ ᱨᱮ ᱡᱩᱫᱤ ᱵᱚᱸᱜᱟ ᱵᱩᱨᱩ, ᱥᱟᱭᱞᱮᱱᱥ, ᱛᱷᱤᱨ, ᱚᱱᱛᱚᱨ ᱢᱚᱱᱮᱛᱮ ᱨᱚᱲ, ᱢᱟ ᱜᱚᱸᱥᱟᱭ ᱡᱷᱚᱛᱚ ᱱᱟᱭᱛᱮ ᱱᱟᱯᱟᱭ ᱛᱮ ᱵᱟᱲᱮ ᱞᱮ ᱛᱟᱦᱮᱱ ᱢᱟ᱾ ᱨᱚᱲ ᱛᱮᱫᱚ ᱵᱟᱝ, ᱥᱟᱭᱞᱮᱱᱥ᱾ ᱧᱮᱞ ᱯᱮ, ᱟᱹᱰᱤ ᱜᱟᱱ ᱜᱮ ᱱᱤᱛᱚᱜ ᱢᱟ ᱢᱩᱥᱞᱤᱢ ᱵᱟᱫ ᱛᱮ ᱯᱨᱟᱭ ᱡᱷᱚᱛᱚ ᱚᱲᱟᱜ ᱨᱮᱜᱮ ᱦᱤᱱᱫᱩ ᱨᱮᱱ ᱱᱩᱠᱩ ᱡᱟᱦᱟᱸ 33 ᱠᱳᱴᱤ ᱫᱮᱵᱚᱛᱟ ᱵᱚᱱ ᱞᱟᱹᱭᱮᱫ ᱠᱚ, ᱠᱮᱞᱮᱱᱰᱟᱨ ᱢᱟᱫᱽᱫᱷᱚᱢ ᱛᱮ ᱡᱟᱦᱟᱸ ᱞᱮᱠᱟ ᱨᱮᱜᱮ ᱢᱮᱱᱟᱜ ᱠᱚᱣᱟ᱾ ᱟᱹᱰᱤ ᱜᱟᱱ ᱫᱚ ᱟᱵᱚ ᱢᱚᱱᱫᱤᱨ ᱠᱚᱦᱚᱸ ᱵᱚᱱ ᱪᱟᱞᱟᱜ ᱠᱟᱱ ᱜᱮᱭᱟ, ᱚᱠᱚᱭ ᱚᱠᱟ ᱞᱮᱠᱟ ᱵᱚᱱ ᱵᱩᱡᱽ ᱟᱠᱟᱱᱟ ᱚᱱᱠᱟ᱾ ᱛᱚ ᱚᱸᱰᱮ ᱪᱟᱞᱟᱣ ᱠᱟᱛᱮ ᱦᱚᱸ ᱵᱚᱸᱜᱟ ᱵᱩᱨᱩ ᱥᱟᱢᱟᱝ ᱨᱮ ᱛᱤᱸᱜᱩ ᱠᱟᱛᱮ, ᱢᱮᱫ ᱡᱟᱹᱯᱤᱫ ᱠᱟᱛᱮ, ᱪᱮᱫ ᱚᱱᱛᱚᱨ ᱛᱮ ᱨᱚᱲ᱾ ᱛᱟᱦᱞᱮ ᱡᱤᱣᱤᱭᱟᱜ ᱵᱷᱟᱥᱟ ᱦᱚᱸ ᱥᱟᱭᱞᱮᱱᱥ, ᱚᱱᱛᱚᱨ ᱛᱮ ᱨᱚᱲ, ᱚᱱᱛᱚᱨ ᱢᱚᱱᱮ ᱛᱮ ᱨᱚᱲ᱾ ᱢᱮᱱᱠᱷᱟᱱ ᱟᱵᱚ ᱫᱚ ᱦᱤᱱᱫᱤ, ᱵᱟᱝᱞᱟ, ᱤᱝᱞᱤᱥ, ᱪᱤᱠᱤ, ᱜᱩᱡᱽᱨᱟᱴᱤ, ᱢᱟᱨᱟᱴᱷᱤ, ᱛᱮᱞᱮᱜᱩ, ᱟᱨᱦᱚᱸ ᱮᱢᱟᱱ ᱮᱢᱟᱱ ᱵᱷᱟᱥᱟ ᱨᱮᱱᱟᱜ ᱯᱟᱹᱥᱤ ᱡᱟᱞᱟᱢ ᱨᱮᱵᱚᱱ ᱯᱟᱹᱥᱤ ᱟᱠᱟᱱ ᱛᱮ, ᱱᱚᱣᱟ ᱫᱚ ᱤᱧᱟᱹᱜ ᱵᱟᱝ ᱠᱟᱱᱟ, ᱚᱱᱟ ᱫᱚ ᱟᱡᱟᱜ ᱠᱟᱱᱟ, ᱚᱱᱟ ᱫᱚ ᱦᱟᱹᱱᱠᱩᱣᱟᱜ ᱠᱟᱱᱟ, ᱟᱵᱚᱣᱟᱜ ᱫᱚ ᱱᱚᱣᱟ ᱠᱟᱱᱟ᱾ ᱡᱤᱣᱤ ᱴᱤᱰᱟᱹᱜ ᱛᱮᱦᱮᱧ ᱟᱢᱟᱜ ᱠᱟᱱᱟ, ᱟᱢ ᱚᱠᱟ ᱞᱮᱠᱟᱢ ᱠᱟᱹᱢᱤᱭᱟ ᱚᱱᱠᱟᱱᱟᱜ ᱮᱢ ᱧᱟᱢᱟ ᱡᱚᱱᱚᱢ ᱡᱚᱱᱚᱢ᱾ ᱢᱟ ᱮᱱᱠᱷᱟᱱ ᱥᱤᱨᱡᱚᱱᱤᱭᱟᱹ ᱡᱤᱣᱤ ᱟᱯᱟᱛ ᱥᱚᱫᱽᱜᱩᱨᱩᱣᱟᱜ ᱠᱟᱛᱷᱟ᱾ ᱢᱟ ᱥᱟᱱᱟᱢ ᱜᱮ ᱟᱹᱰᱤ ᱱᱟᱯᱟᱭ ᱛᱮ ᱛᱟᱦᱮᱱ ᱯᱮ, ᱟᱹᱰᱤ ᱠᱩᱥᱤ ᱨᱮ, ᱨᱟᱹᱥᱠᱟᱹ ᱨᱮ, ᱥᱟᱱᱛᱤ ᱛᱮ ᱛᱟᱦᱮᱱ ᱛᱟᱵᱚᱱ ᱯᱮ᱾ ᱢᱟ ᱮᱱᱠᱷᱟᱱ ᱫᱩᱞᱟᱹᱲ ᱡᱚᱦᱟᱨ᱾